ᱢᱮᱫ ᱟᱨ ᱢᱚᱞᱚᱝ ᱨᱮ ᱡᱟᱦᱟᱸ ᱛᱤᱱᱟᱹᱜ ᱯᱟᱨᱛᱷᱚᱠᱠᱚ ᱛᱟᱦᱮᱱ ᱨᱮᱦᱚᱸ, ᱢᱮᱫ ᱛᱮ ᱧᱮᱞ ᱠᱟᱛᱮ ᱚᱠᱟ ᱢᱚᱡᱮᱢ ᱵᱩᱡᱷᱟᱹᱣᱟ, ᱚᱱᱟ ᱢᱚᱞᱚᱝ ᱨᱮ ᱵᱟᱝ ᱡᱩᱴᱟᱹᱣ ᱟᱢᱟ᱾ ᱪᱮᱠᱟᱢ ᱵᱩᱡᱷᱟᱹᱣᱟ ᱚᱠᱚᱭ ᱫᱚ ᱥᱩᱠ ᱨᱮ ᱢᱮᱱᱟᱭᱟ ᱟᱨ ᱚᱠᱚᱭ ᱫᱚ ᱫᱩᱠ ᱨᱮ ᱢᱮᱱᱟᱭᱟ? ᱱᱮᱛᱟᱨ ᱡᱩᱜᱽ ᱫᱚ ᱮᱲᱮ ᱨᱚᱲ ᱞᱟᱸᱫᱟ ᱟᱨ ᱮᱲᱮ ᱚᱵᱷᱤᱱᱚᱭ ᱛᱮ ᱫᱷᱟᱹᱨᱛᱤ ᱯᱮᱨᱮᱡ ᱟᱠᱟᱱᱟ᱾ ᱫᱩᱞᱟᱹᱲ ᱫᱚ ᱫᱤᱱᱟᱹᱢ ᱵᱟᱝ ᱦᱩᱭᱩᱜᱼᱟ, ᱥᱮ ᱫᱩᱞᱟᱹᱲ ᱫᱚ ᱤᱪᱪᱷᱟ ᱠᱟᱛᱮ ᱵᱟᱝ ᱦᱩᱭᱩᱜᱼᱟ᱾ ᱱᱚᱣᱟ ᱫᱚ ᱮᱢᱚᱱ ᱢᱤᱫᱴᱟᱝ ᱜᱩᱱᱟᱹᱱ ᱠᱟᱱᱟ, ᱚᱠᱟ ᱵᱮᱜᱚᱨ ᱵᱩᱡᱷᱟᱹᱣ ᱛᱮ ᱦᱩᱭᱩᱜᱼᱟ᱾ ᱛᱤᱱ ᱥᱚᱢᱚᱭ ᱚᱠᱚᱭ ᱚᱠᱚᱭᱮ ᱫᱩᱞᱟᱹᱲᱮᱭᱟ, ᱚᱠᱚᱭ ᱦᱚᱸ ᱵᱟᱠᱚ ᱵᱟᱰᱟᱭᱟ᱾ ᱦᱚᱲᱟᱜ ᱢᱚᱱᱮ ᱵᱩᱡᱷᱟᱹᱣ ᱨᱤᱠᱟᱹᱭ ᱢᱮ, ᱩᱱᱤᱭᱟᱜ ᱠᱟᱛᱷᱟ ᱫᱚ ᱵᱟᱝ᱾ ᱪᱮᱫᱟᱜ ᱥᱮ ᱢᱤᱫᱴᱟᱝ ᱠᱟᱛᱷᱟ ᱨᱮᱱᱟᱜ ᱟᱭᱢᱟ ᱞᱮᱠᱟᱱ ᱢᱟᱱᱮ ᱦᱩᱭᱩᱜᱼᱟ᱾ ᱚᱠᱚᱭ ᱴᱟᱭᱤᱢ ᱯᱟᱥ ᱞᱟᱹᱜᱤᱫ ᱮ ᱨᱚᱲᱟ, ᱩᱱᱤ ᱫᱚ ᱛᱤᱥ ᱦᱚᱸ ᱵᱟᱭ ᱥᱚᱱᱫᱚᱦᱚᱜᱼᱟ᱾ ᱟᱨ ᱚᱠᱚᱭ ᱟᱢᱮ ᱥᱚᱱᱫᱚᱦᱚᱣᱟᱢᱟ, ᱩᱱᱤ ᱫᱚ ᱛᱤᱥ ᱦᱚᱸ ᱴᱟᱭᱤᱢ ᱯᱟᱥ ᱞᱟᱹᱜᱤᱫ ᱵᱟᱭ ᱨᱚᱲᱟ᱾ ᱚᱠᱚᱭ ᱦᱟᱹᱠᱩᱣᱟᱜ ᱡᱟᱝ ᱰᱷᱮᱨ, ᱩᱱᱤ ᱦᱟᱹᱠᱩᱣᱟᱜ ᱥᱚᱲᱚᱢ ᱦᱚᱸ ᱰᱷᱮᱨ᱾ ᱟᱨ ᱚᱠᱚᱭ ᱦᱚᱲᱟᱜ ᱢᱚᱱᱮ ᱢᱚᱡᱽ, ᱩᱱᱤ ᱦᱚᱲᱟᱜ ᱠᱚᱥᱴᱚ ᱦᱚᱸ ᱰᱷᱮᱨ᱾ ᱡᱩᱫᱤ ᱟᱢ ᱡᱤᱭᱚᱱ ᱨᱮ ᱥᱩᱠᱮᱢ ᱠᱷᱚᱡᱚᱜ ᱠᱷᱟᱱ, ᱛᱚᱵᱮ ᱟᱢᱟᱜ ᱠᱟᱹᱢᱤ ᱨᱮ ᱜᱩᱨᱩᱛᱛᱚ ᱮᱢ ᱢᱮ, ᱦᱚᱲᱟᱜ ᱨᱚᱲ ᱞᱟᱸᱫᱟ ᱨᱮᱫᱚ ᱵᱟᱝ᱾ ᱠᱚᱠᱚᱭ ᱵᱟᱢ ᱮᱢ ᱫᱟᱲᱮᱭᱟᱠᱚ ᱠᱷᱟᱱ, ᱵᱟᱹᱲᱤᱡ ᱟᱞᱚᱢ ᱵᱮᱵᱚᱦᱟᱨᱟ᱾ ᱜᱚᱲᱚ ᱵᱟᱢ ᱮᱢ ᱫᱟᱲᱮᱭᱟᱜ ᱠᱷᱟᱱ, ᱟᱞᱚᱢ ᱟᱹᱲᱤᱥᱚᱜᱼᱟ᱾ ᱟᱨ ᱫᱩᱞᱟᱹᱲ ᱵᱟᱢ ᱫᱟᱲᱮᱭᱟᱜ ᱠᱷᱟᱱ, ᱟᱹᱣᱲᱤ ᱟᱞᱚᱢ ᱚᱵᱷᱤᱱᱚᱭᱟ᱾ ᱛᱚ ᱯᱷᱨᱮᱱᱰ, ᱵᱷᱤᱰᱤᱭᱳ ᱨᱮ ᱢᱤᱫᱴᱟᱝ ᱞᱟᱭᱤᱠ ᱛᱟᱵᱚᱱ ᱯᱮ ᱟᱨ ᱱᱚᱝᱠᱟᱱ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾